Hi everyone, good morning. ᱜᱟᱛᱮ ᱠᱚ, ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱤᱦᱤᱧ ᱫᱚ ᱠᱟᱱᱟ 16 ᱱᱚᱵᱷᱮᱢᱵᱚᱨ 2024᱾ ᱟᱨ ᱦᱚᱸᱜᱼᱚᱭ ᱥᱮᱛᱟᱜ ᱵᱮᱞᱟ ᱨᱮᱜᱮ ᱢᱤᱫ ᱡᱟᱭᱜᱟᱧ ᱢᱚᱦᱰᱟᱣ ᱠᱟᱱᱟ ᱱᱟᱦᱟᱜ᱾ ᱟᱨ ᱚᱱᱟ ᱡᱟᱭᱜᱟ ᱫᱚᱠᱚ ᱢᱮᱛᱟᱜ ᱠᱟᱱᱟ ᱦᱚᱨᱤᱱᱚᱜᱚᱨ᱾ ᱱᱚᱰᱮ ᱠᱷᱚᱱ 25-30 ᱠᱤᱞᱳᱢᱤᱴᱟᱨ ᱜᱟᱱ ᱦᱩᱭᱩᱜᱼᱟ᱾ ᱟᱫᱚ ᱛᱤᱦᱤᱧ ᱫᱚ ᱵᱟᱭᱤᱠ ᱦᱚᱸ ᱵᱟᱹᱱᱩᱜ ᱛᱤᱧᱟᱹ, ᱵᱨᱮᱠ ᱡᱟᱨᱱᱤ ᱦᱩᱭᱩᱜ ᱛᱤᱧᱟᱹ ᱛᱤᱦᱤᱧ ᱫᱚ ᱜᱟᱹᱰᱤ ᱛᱮᱜᱮ, ᱚᱴᱳ ᱠᱚᱛᱮ, ᱴᱳᱴᱳ ᱠᱚᱛᱮ, ᱵᱟᱥ ᱠᱚᱛᱮ᱾ ᱟᱫᱚᱧ ᱧᱮᱞᱮᱫ ᱠᱟᱱ ᱜᱮ ᱱᱟᱦᱟᱜ ᱪᱮᱫ ᱵᱷᱮᱦᱤᱠᱮᱞ ᱤᱧ ᱧᱟᱢ ᱮᱫᱟ ᱚᱸᱰᱮ ᱥᱮᱴᱮᱨᱚᱜ ᱞᱟᱹᱜᱤᱫ ᱛᱮ᱾ ᱟᱫᱚ ᱱᱮᱦᱚᱨᱤᱧ ᱫᱚᱦᱚᱭᱮᱫᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱚᱸᱰᱮ ᱢᱤᱫᱴᱮᱡ ᱯᱨᱳᱜᱨᱟᱢ ᱨᱮ ᱞᱟᱹᱜᱤᱫ ᱤᱧ ᱪᱟᱞᱟᱜ ᱠᱟᱱᱟ, ᱟᱨ ᱚᱸᱰᱮ ᱪᱟᱞᱟᱣ ᱠᱟᱛᱮ ᱪᱮᱫ ᱠᱚ ᱯᱨᱳᱜᱨᱟᱢ ᱥᱮ ᱪᱮᱫ ᱠᱚ ᱮᱠᱴᱤᱵᱷᱤᱴᱤᱥ ᱦᱩᱭᱩᱜᱼᱟ ᱚᱱᱟ ᱠᱚᱧ ᱧᱮᱞ ᱦᱚᱪᱚ ᱵᱚᱱᱟ᱾ ᱟᱫᱚ ᱱᱚᱣᱟ ᱵᱷᱤᱰᱤᱭᱳ ᱦᱟᱸᱜ ᱧᱮᱞ ᱛᱟᱵᱚᱱ ᱯᱮ ᱢᱩᱪᱟᱹᱫ ᱫᱷᱟᱹᱵᱤᱡ ᱛᱮ ᱵᱮᱜᱚᱨ ᱥᱠᱤᱯ ᱛᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱱ ᱦᱟᱸᱜ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱤᱧᱟᱹᱜ ᱪᱮᱱᱮᱞ ᱨᱮ ᱡᱩᱫᱤ ᱡᱟᱦᱟᱸᱭ ᱯᱮ ᱱᱟᱣᱟ ᱜᱮ ᱠᱷᱟᱱ ᱫᱟᱭᱟ ᱠᱟᱛᱮ ᱦᱟᱸᱜ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮ ᱯᱮ᱾ ᱛᱚ ᱜᱟᱛᱮ ᱠᱚ, ᱚᱱᱠᱟ ᱛᱮᱦᱮᱧ ᱫᱚ ᱤᱧ ᱢᱚᱛᱚ ᱜᱤᱧ ᱪᱟᱞᱟᱜ ᱠᱟᱱᱟ᱾ ᱢᱟ ᱛᱚᱵᱮ ᱦᱟᱸᱰᱮ ᱵᱚᱱ ᱧᱟᱯᱟᱢᱚᱜᱼᱟ ᱱᱟᱦᱟᱜ᱾ ᱛᱚ ᱜᱟᱛᱮ ᱠᱚ, ᱚᱱᱠᱟ ᱰᱟᱦᱟᱨ ᱨᱮᱧ ᱩᱰᱩᱠ ᱦᱮᱡ ᱮᱱᱟ ᱟᱨ ᱜᱟᱹᱰᱤ ᱛᱟᱺᱜᱤ ᱦᱩᱭᱩᱜ ᱛᱤᱧᱟᱹ᱾ ᱟᱨ ᱱᱚᱣᱟ ᱫᱚ ᱠᱟᱱᱟ ᱥᱟᱦᱟᱨ ᱜᱷᱩᱴᱩ NELC ᱜᱤᱨᱡᱟᱹ ᱚᱲᱟᱜ ᱦᱚᱸ ᱱᱚᱰᱮ᱾ ᱟᱨ ᱱᱚᱣᱟ ᱫᱚ ᱥᱤᱨᱟᱢᱯᱩᱨ ᱦᱟᱭ ᱥᱠᱩᱞ᱾ ᱟᱨ ᱱᱚᱛᱮ ᱫᱚ ᱥᱤᱨᱟᱢᱯᱩᱨ ᱵᱟᱡᱟᱨ ᱚᱱᱟ ᱫᱚ᱾ ᱟᱨ ᱱᱚᱛᱮ ᱫᱚ ᱤᱧᱟᱹᱜ ᱚᱲᱟᱜ, ᱟᱨ ᱱᱚᱛᱮ ᱫᱚ ᱦᱩᱭᱩᱜᱼᱟ ᱪᱳᱯᱚᱛᱤ᱾ ᱟᱨ ᱱᱚᱝᱠᱟ ᱛᱮᱜᱮ ᱵᱚᱱ ᱪᱟᱞᱟᱜᱼᱟ᱾ ᱜᱟᱛᱮ ᱠᱚ, ᱜᱟᱹᱰᱤ ᱫᱚ ᱦᱮᱡ ᱮᱱ ᱛᱤᱧᱟᱹ ᱱᱚᱜᱼᱚᱭ᱾ ᱟᱨ ᱜᱟᱹᱰᱤ ᱨᱮᱧ ᱫᱮᱡ ᱞᱮᱱ ᱜᱮ᱾ ᱟᱪᱪᱷᱟ, ᱱᱚᱜᱼᱚᱭ ᱜᱟᱹᱰᱤ ᱨᱮᱧ ᱫᱮᱡ ᱮᱱᱟ, ᱪᱚᱞᱚ᱾ ᱟᱫᱚ ᱧᱮᱞᱚᱜ ᱠᱟᱱ ᱜᱮ ᱱᱟᱦᱟᱜ ᱛᱤᱱᱟᱹᱜ ᱥᱚᱢᱚᱭᱤᱧ ᱛᱤᱭᱟᱹᱜᱟ᱾ ᱜᱟᱛᱮ ᱠᱚ, ᱯᱷᱟᱭᱱᱟᱞᱤ ᱜᱚᱥᱟᱭᱜᱟᱸᱣ 4 ᱨᱮᱞᱤᱧ ᱦᱮᱡ ᱛᱤᱭᱟᱹᱜ ᱠᱮᱫᱟ᱾ ᱟᱨ ᱱᱤᱛᱚᱜ ᱜᱟᱹᱰᱤ ᱠᱷᱚᱱ ᱯᱷᱮᱰ ᱠᱟᱛᱮ ᱟᱨᱦᱚᱸ ᱮᱴᱟᱜ ᱜᱟᱹᱰᱤ ᱥᱟᱵ ᱦᱩᱭᱩᱜ ᱛᱤᱧᱟᱹ᱾ ᱟᱫᱚ ᱧᱮᱞᱚᱜ ᱠᱟᱱ ᱜᱮᱭᱟ ᱮᱱᱦᱚᱸ ᱛᱤᱱᱟᱹᱜ ᱫᱮᱨᱤᱜ ᱠᱟᱱᱟ᱾ ᱵᱨᱮᱠᱯᱷᱟᱥᱴ ᱱᱚᱰᱮᱧ ᱠᱚᱨᱟᱣ ᱵᱟᱲᱟ ᱠᱟᱛᱮ ᱟᱨᱦᱚᱸ ᱮᱴᱟᱜ ᱜᱟᱹᱰᱤ ᱨᱮ ᱥᱟᱵ ᱫᱮᱡᱚᱜ ᱦᱩᱭᱩᱜᱼᱟ ᱱᱟᱦᱟᱜ᱾ ᱟᱫᱚ ᱜᱟᱹᱰᱤ ᱦᱚᱸ ᱵᱟᱹᱧ ᱧᱟᱢ ᱠᱟᱱᱟ ᱱᱤᱛ ᱫᱷᱟᱹᱵᱤᱡ ᱛᱮ᱾ ᱢᱤᱫᱴᱤᱡ ᱪᱟ ᱫᱚᱠᱟᱱᱤᱧ ᱵᱚᱞᱚ ᱠᱟᱱᱟ, ᱪᱟ ᱠᱚᱧ ᱧᱩ ᱵᱟᱲᱟ ᱞᱮᱜᱮ᱾ ᱛᱚ ᱜᱟᱛᱮ ᱠᱚ, ᱱᱚᱰᱮ ᱦᱚᱸ ᱦᱚᱲ ᱵᱚᱭᱦᱟ ᱜᱤᱧ ᱧᱟᱢ ᱠᱟᱜ ᱠᱤᱱᱟ ᱱᱩᱠᱤᱱ ᱱᱚᱣᱟ ᱦᱳᱴᱮᱞ ᱨᱮᱜᱮ᱾ ᱦᱟᱭ, ᱦᱟᱭ ᱵᱮᱱ᱾ ᱦᱟᱭ ᱵᱮᱱ᱾ ᱜᱟᱛᱮ ᱠᱚ, ᱜᱟᱹᱰᱤ ᱨᱮᱧ ᱫᱮᱡ ᱮᱱᱟ ᱟᱨ ᱢᱤᱫ ᱫᱟᱢ ᱠᱟᱱ ᱜᱮᱭᱟ ᱱᱚᱰᱮ ᱜᱚᱥᱟᱭᱜᱟᱸᱣ ᱠᱷᱚᱱ ᱟᱢᱞᱟᱭᱜᱩᱲ ᱨᱮᱭᱟᱜ ᱚᱠᱟ ᱫᱚ ᱴᱨᱤᱯ ᱡᱟᱨᱱᱤ ᱮᱦᱚᱵᱚᱜᱼᱟ᱾ ᱟᱫᱚ ᱛᱷᱚᱲᱟ ᱜᱟᱱ ᱫᱮᱨᱤ ᱧᱚᱜᱚᱜ ᱠᱟᱱᱟ ᱱᱟᱦᱟᱜ ᱚᱸᱰᱮ ᱥᱮᱴᱮᱨᱚᱜ ᱛᱮ᱾ ᱟᱫᱚ ᱧᱮᱞᱚᱜ ᱠᱟᱱ ᱜᱮᱭᱟ, ᱪᱮᱫ ᱵᱚᱱ ᱢᱮᱱᱟ ᱮᱱᱛᱮ, ᱟᱯᱱᱟᱨᱟᱜ ᱜᱟᱹᱰᱤ ᱵᱟᱝ ᱛᱟᱦᱮᱱ ᱠᱷᱟᱡ ᱱᱚᱝᱠᱟ ᱜᱮ ᱚᱥᱩᱵᱤᱫᱷᱟ ᱦᱩᱭᱩᱜ ᱜᱮᱭᱟ᱾ ᱟᱨ ᱴᱷᱤᱠ ᱥᱚᱢᱚᱭ ᱨᱮ ᱮᱨᱟᱭᱵᱮᱞ ᱵᱟᱝ ᱦᱩᱭᱩᱜᱼᱟ᱾ ᱟᱫᱚ ᱚᱱᱠᱟ ᱯᱨᱚᱵᱞᱮᱢ᱾ ᱜᱚᱥᱟᱭᱜᱟᱸᱣ ᱠᱷᱚᱱ ᱟᱢᱞᱟᱭᱜᱩᱲ ᱫᱷᱟᱹᱵᱤᱡ ᱱᱚᱜᱼᱚ ᱱᱚᱣᱟ ᱟᱞᱮ ᱟᱥᱟᱢ ᱨᱮᱫᱚ ᱱᱚᱜᱼᱚ ᱱᱚᱝᱠᱟᱱᱟᱜ ᱜᱟᱹᱰᱤ ᱧᱟᱢᱚᱜᱼᱟ, ᱠᱟᱹᱴᱤᱡ ᱠᱟᱹᱴᱤᱡ ᱜᱟᱹᱰᱤ᱾ ᱢᱟᱥᱮ, ᱱᱚᱣᱟ ᱜᱟᱹᱰᱤ ᱨᱮ ᱥᱤᱴᱤᱝ ᱠᱮᱯᱟᱥᱤᱴᱤ ᱛᱤᱱᱟᱹᱜ ᱠᱟᱱᱟ? 10 ᱡᱚᱱ᱾ ᱛᱚ, ᱚᱱᱠᱟ ᱠᱟᱹᱴᱤᱡ ᱠᱟᱹᱴᱤᱡ ᱜᱟᱹᱰᱤ ᱧᱟᱢᱚᱜᱼᱟ᱾ ᱱᱚᱣᱟ ᱜᱟᱹᱰᱤ ᱨᱮ 10 ᱡᱚᱱ ᱥᱤᱴᱤᱝ ᱠᱮᱯᱟᱥᱤᱴᱤ ᱠᱟᱱᱟ᱾ ᱟᱫᱚ ᱱᱩᱭ ᱚᱠᱚᱭᱴᱟᱜ ᱯᱟᱭᱞᱚᱴ, ᱱᱩᱭ ᱯᱟᱭᱞᱚᱴ ᱦᱚᱸ ᱟᱵᱚ ᱦᱚᱲ ᱦᱚᱯᱚᱱ ᱠᱟᱱ ᱜᱮᱭᱟ, ᱧᱮᱞ ᱫᱟᱲᱮᱭᱟᱭ ᱠᱟᱱᱟ ᱵᱚᱱ᱾ ᱛᱚ ᱜᱟᱛᱮ ᱠᱚ, ᱯᱷᱟᱭᱱᱟᱞᱤ ᱥᱮᱴᱮᱨ ᱠᱟᱹᱱᱟᱹᱧ ᱱᱟᱦᱟᱜ᱾ ᱱᱚᱣᱟ ᱫᱚ ᱠᱟᱱᱟ ᱟᱢᱞᱟᱭᱜᱩᱲᱤ ᱵᱟᱡᱟᱨ, ᱟᱨ ᱢᱤᱫ ᱜᱷᱟᱹᱲᱤ ᱛᱟᱭᱚᱢ ᱠᱷᱟᱱ ᱜᱮ ᱚᱱᱟ ᱥᱯᱚᱴ ᱛᱮ, ᱚᱱᱟ ᱞᱳᱠᱮᱥᱚᱱ ᱛᱮᱧ ᱥᱮᱴᱮᱨᱚᱜ ᱠᱟᱱᱟ᱾ ᱱᱤᱛᱜᱮ ᱜᱟᱹᱰᱤ ᱠᱷᱚᱱᱤᱧ ᱯᱷᱮᱰ ᱮᱱᱟ ᱟᱨ ᱦᱚᱸᱜᱼᱚ ᱱᱚᱣᱟ ᱰᱟᱦᱟᱨ ᱛᱮ ᱪᱟᱞᱟᱜ ᱦᱩᱭᱩᱜ ᱛᱤᱧᱟᱹ᱾ So guys, I have got a vehicle here, three wheeler, and by this vehicle I will try to travel up to the playground. So this is the vehicle by which I am going to travel. Let's go. ᱪᱚᱞᱚ᱾ ᱥᱮᱴᱮᱨ ᱟᱠᱟᱱ ᱥᱟᱱᱟᱢ ᱫᱚᱨᱥᱚᱠ ᱠᱚ, ᱦᱚᱨᱤᱱᱚᱜᱚᱨ ᱡᱷᱤᱞᱤᱢᱤᱞᱤ ᱠᱞᱟᱵᱽ ᱥᱮᱱ ᱠᱷᱚᱱ ᱱᱮᱦᱚᱨ ᱛᱟᱦᱮᱱ ᱠᱟᱱᱟ, ᱡᱮᱢᱚᱱ ᱱᱤᱛᱚᱜ ᱡᱚᱱᱚᱜᱚᱱᱚ ᱥᱮᱨᱮᱧ ᱮᱦᱚᱵᱟ, ᱚᱱᱟ ᱤᱭᱟᱹᱛᱮ ᱡᱮᱢᱚᱱ ᱡᱚᱛᱚ ᱠᱚ ᱟᱯᱮ ᱛᱤᱸᱜᱩ ᱞᱟᱹᱜᱤᱫ ᱯᱮ ᱱᱮᱦᱚᱨ ᱦᱚᱪᱚᱭᱮᱱᱟ᱾ ᱫᱚᱨᱥᱚᱠ ᱠᱚ᱾ जन गण मन अधिनायक जय हे भारत भाग्य विधाता। पंजाब सिंध गुजरात मराठा द्राविड़ उत्कल बंगा। विंध्य हिमाचल यमुना गंगा उच्छल जलधि तरंगा। तव शुभ नामे जागे, तव शुभ आशीष मागे। गाहे तव जय गाथा। जनगण मङ्गलदायक जय हे भारत भाग्य विधाता। जय हे, जय हे, जय हे। जय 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 हे। ᱟᱭᱢᱟ ᱟᱭᱢᱟ ᱥᱟᱨᱦᱟᱣ᱾ ᱟᱨᱦᱚᱸ ᱛᱮᱥᱟᱨᱟᱜ ᱨᱮᱵᱚᱱ ᱧᱮᱞ ᱫᱟᱲᱮᱭᱟᱠᱚᱣᱟ ᱥᱯᱳᱨᱴᱤᱝ FC ᱦᱟᱨᱟᱯᱩᱛᱟᱹ ᱵᱷᱟᱨᱥᱮᱥ ᱵᱟᱵᱟ ᱛᱤᱞᱠᱟᱹ ᱢᱟᱹᱡᱷᱤ FC ᱜᱚᱨᱚᱵᱟᱥᱟ ᱪᱮᱨᱟᱝ᱾ ᱵᱟᱱᱟᱨ ᱴᱤᱢ ᱨᱮᱱ ᱴᱤᱢ ᱢᱮᱱᱮᱡᱟᱨ ᱵᱮᱱ ᱱᱮᱦᱚᱨ ᱦᱚᱪᱚ ᱠᱟᱱᱟ, ᱟᱵᱮᱱ ᱯᱞᱮᱭᱟᱨ ᱥᱟᱯᱲᱟᱣ ᱨᱮ ᱵᱮᱱ ᱫᱚᱦᱚ ᱠᱟᱠᱚᱣᱟ᱾ ᱟᱵᱚ ᱵᱚᱱ ᱧᱮᱞ ᱫᱟᱲᱮ ᱠᱚ ᱠᱟᱱᱟ, ᱦᱮᱸ, ᱥᱟᱢᱟᱝ ᱨᱮ, ᱯᱮᱰᱮ ᱥᱟᱢᱟᱝ ᱨᱮ ᱛᱤᱸᱜᱩ ᱟᱠᱟᱱ ᱛᱤᱱᱟᱹᱜ ᱠᱩᱲᱤ ᱠᱚᱠᱚ ᱧᱮᱞᱚᱜ ᱠᱟᱱ ᱫᱚ, ᱡᱚᱛᱚ ᱱᱩᱠᱩ ᱡᱷᱤᱞᱤᱢᱤᱞᱤ FC ᱥᱮ ᱡᱷᱤᱞᱤᱢᱤᱞᱤ ᱠᱞᱟᱵᱽ ᱨᱮᱱ ᱠᱩᱲᱤ ᱠᱚ ᱠᱟᱱᱟ ᱠᱚ᱾ ᱟᱨ ᱛᱤᱦᱤᱧ ᱱᱩᱠᱩ ᱟᱠᱚᱣᱟᱜ ᱚᱵᱷᱤᱜᱚᱛᱟ, ᱟᱠᱚᱣᱟᱜ ᱮᱠᱥᱯᱤᱨᱤᱭᱮᱱᱥ ᱠᱚ ᱩᱫᱩᱜ ᱟᱵᱚᱱᱟ᱾ ᱯᱞᱮᱭᱟᱨ ᱟᱨ ᱠᱚᱲᱟ ᱠᱚ, ᱢᱤᱫᱴᱮᱱ ᱯᱞᱮᱭᱟᱨ ᱵᱚᱱ ᱧᱮᱞ ᱫᱟᱲᱮ ᱠᱟᱱᱟ, ᱛᱟᱞᱟ ᱯᱷᱤᱞᱰ ᱨᱮ ᱢᱮᱱᱟᱭᱟ᱾ ᱫᱟᱭᱟ ᱠᱟᱛᱮ ᱩᱱᱤ ᱫᱚ ᱢᱟᱱ ᱥᱚᱱᱢᱟᱱ ᱥᱟᱞᱟᱜ ᱠᱩᱴᱩᱝ ᱠᱟᱛᱮ ᱵᱟᱦᱨᱮ ᱥᱮᱫ ᱨᱮ ᱫᱚᱦᱚ ᱠᱟᱭ ᱛᱟᱵᱚᱱ ᱯᱮ, ᱫᱩᱲᱩᱵ᱾ ᱦᱮᱞᱳ, ᱟᱵᱚ ᱡᱷᱤᱞᱤᱢᱤᱞᱤ ᱥᱩᱨ ᱫᱮᱞᱟ ᱱᱟᱥᱮ ᱡᱮᱨᱮᱫ ᱜᱚᱫᱤᱧ ᱢᱮ᱾ ᱥᱟᱰᱮ ᱥᱤᱧ ᱪᱷᱟᱢ ᱪᱷᱟᱢ ᱪᱷᱟᱢ᱾ ᱟᱨᱦᱚᱸ ᱱᱚᱝᱠᱟ ᱜᱮ ᱫᱟᱨᱟᱭ ᱠᱟᱱ ᱫᱤᱱ ᱨᱮ ᱠᱚ ᱛᱮᱭᱟᱨ ᱥᱟᱯᱲᱟᱣ ᱮᱱᱟ ᱜᱚᱜᱚ ᱫᱤᱫᱤ ᱢᱟᱹᱭ ᱵᱤᱴᱤ ᱛᱟᱠᱚ ᱦᱚᱸ ᱟᱹᱰᱤ ᱤᱱᱴᱟᱨᱮᱥᱴ ᱦᱟᱛᱟᱣ ᱠᱟᱛᱮ, ᱟᱹᱰᱤ ᱮᱠᱥᱟᱭᱴᱮᱰ ᱛᱮᱜᱮ, ᱮᱠᱥᱟᱭᱴᱮᱰ ᱟᱱᱛᱮ ᱛᱮᱦᱮᱧ ᱱᱚᱣᱟ ᱡᱷᱤᱞᱤᱢᱤᱞᱤ ᱠᱞᱟᱵᱽ ᱠᱷᱚᱱ ᱵᱟᱹᱲᱛᱤ ᱟᱠᱟᱱ one day football knockout football tournament ᱨᱮᱦᱚᱸ ᱚᱱᱠᱟ ᱧᱮᱞ ᱞᱟᱹᱜᱤᱫ ᱛᱮ ᱦᱤᱸᱥ ᱠᱚ ᱦᱟᱛᱟᱣ ᱠᱟᱜᱼᱟ᱾ ᱱᱚᱜᱼᱚ ᱱᱚᱝᱠᱟ᱾ ᱟᱨ ᱠᱷᱮᱞᱟ ᱦᱚᱸ ᱟᱹᱰᱤ ᱜᱷᱟᱴᱟᱢᱟᱨ ᱜᱮ ᱪᱟᱞᱟᱜ ᱠᱟᱱᱟ, ᱥᱮᱠᱮᱱᱰ ᱥᱮᱢᱤᱯᱷᱟᱭᱱᱟᱞ ᱠᱷᱮᱞᱟ᱾ ᱟᱹᱰᱤ ᱥᱟᱺᱜᱤᱧ ᱠᱷᱚᱱ ᱧᱮᱧᱮᱞᱤᱭᱟᱹ ᱠᱚ ᱦᱮᱡ ᱠᱟᱱᱟ᱾ ᱚᱠᱟ ᱠᱷᱚᱱ ᱯᱮ ᱦᱮᱡ ᱠᱟᱱᱟ ᱵᱚᱭᱦᱟ? ᱦᱮᱸ? ᱞᱟᱹᱠᱲᱤ, ᱞᱟᱹᱠᱲᱤ᱾ ᱞᱟᱹᱠᱲᱤ, ᱛᱤᱱᱟᱹᱜ ᱥᱟᱺᱜᱤᱧ ᱱᱚᱰᱮ ᱠᱷᱚᱱ ᱫᱚ? ᱱᱚᱰᱮ ᱠᱷᱚᱱ ᱥᱩᱨ ᱜᱮᱭᱟ᱾ ᱥᱩᱨ ᱜᱮᱭᱟ᱾ ᱟᱪᱪᱷᱟ, ᱪᱮᱫ ᱞᱮᱠᱟ ᱯᱮ ᱧᱮᱞ ᱮᱫᱟ ᱛᱮᱦᱮᱧ ᱱᱚᱣᱟ ᱠᱷᱮᱞᱟ? ᱴᱷᱤᱠ ᱜᱮᱭᱟ, ᱟᱹᱰᱤ ᱢᱚᱡᱽ᱾ ᱜᱮᱭᱟ ᱯᱮ? ᱦᱳᱭ᱾ ᱚᱠᱚᱭᱴᱟᱜ ᱫᱚᱞ ᱢᱚᱡᱽ ᱠᱚ ᱯᱟᱨᱯᱷᱚᱨᱢ ᱠᱮᱫᱟ ᱛᱮᱦᱮᱧᱟᱜ ᱱᱚᱣᱟ ᱠᱷᱮᱞᱟ ᱨᱮ? ᱟᱨᱟᱜ ᱠᱚ, ᱡᱷᱤᱞᱤᱢᱤᱞᱤ ᱠᱞᱟᱵᱽ᱾ ᱟᱪᱪᱷᱟ, ᱢᱟ ᱴᱷᱤᱠ ᱜᱮᱭᱟ, ᱟᱭᱢᱟ ᱥᱟᱨᱦᱟᱣ᱾ ᱦᱮᱸ? ᱟᱹᱰᱤ ᱟᱥ ᱠᱟᱛᱮᱢ ᱧᱮᱧᱮᱞ ᱠᱟᱱ ᱫᱚ, ᱪᱮᱫ ᱮᱢ ᱟᱥ ᱠᱟᱱᱟ? ᱦᱮᱸ, ᱤᱧ ᱱᱤᱭᱟᱹᱜᱤᱧ ᱟᱥ ᱠᱟᱱᱟ ᱡᱮ ᱱᱤᱭᱟᱹ ᱠᱷᱮᱞᱟ ᱧᱮᱞ ᱢᱩᱪᱟᱹᱫ ᱠᱟᱛᱮ ᱡᱟᱛᱮ ᱚᱠᱚᱭ ᱠᱚ ᱵᱮᱥᱴ ᱯᱞᱮᱭᱟᱨ ᱠᱚ ᱧᱟᱢᱟ, ᱩᱱᱠᱩ ᱠᱚ ᱟᱹᱰᱤ ᱤᱧ ᱥᱮᱫ ᱠᱷᱚᱱ ᱥᱟᱨᱦᱟᱣ᱾ ᱟᱪᱪᱷᱟ, ᱟᱢ ᱯᱷᱩᱴᱵᱚᱞᱮᱢ ᱠᱷᱮᱞᱟᱭ ᱜᱮᱭᱟ ᱥᱮ ᱪᱮᱫ? ᱦᱮᱸ, ᱠᱷᱮᱞᱟᱭ ᱜᱮ᱾ ᱟᱪᱪᱷᱟ, ᱚᱠᱟᱴᱟᱜ ᱯᱳᱥᱴ ᱨᱮᱢ ᱠᱷᱮᱞᱟᱭᱟ? ᱯᱳᱥᱴ ᱤᱧ ᱢᱮᱱ ᱰᱤᱯᱷᱮᱱᱥ᱾ ᱢᱮᱱ ᱰᱤᱯᱷᱮᱱᱥ᱾ ᱟᱪᱪᱷᱟ, ᱴᱷᱤᱠ ᱜᱮᱭᱟ᱾ ᱛᱚ ᱪᱮᱫ ᱮᱢ ᱦᱩᱫᱤᱥ ᱠᱟᱱᱟ ᱟᱢᱟᱜ ᱯᱷᱤᱭᱩᱪᱟᱨ? ᱤᱧᱟᱹᱜ ᱯᱷᱤᱭᱩᱪᱟᱨ ᱤᱧ ᱦᱩᱫᱤᱥ ᱠᱟᱱᱟ ᱡᱮ ᱯᱷᱩᱴᱵᱚᱞ ᱠᱷᱮᱞᱟ ᱠᱟᱛᱮ ᱡᱟᱛᱮ ᱞᱟᱹᱴᱩ ᱯᱞᱮᱭᱟᱨ ᱤᱧ ᱦᱩᱭᱩᱜ᱾ ᱟᱪᱪᱷᱟ, ᱢᱚᱡᱽ ᱰᱤᱯᱷᱮᱱᱰᱟᱨ ᱮᱢ ᱦᱩᱭᱩᱜ᱾ ᱦᱮᱸ, ᱵᱟᱝ? ᱦᱮᱸ᱾ ᱟᱪᱪᱷᱟ, ᱴᱷᱤᱠ ᱜᱮᱭᱟ, ᱛᱚᱵᱮ ᱠᱚᱝᱜᱨᱮᱪᱩᱞᱮᱥᱚᱱ ᱟᱨ ᱵᱮᱥᱴ ᱚᱯᱷ ᱞᱟᱠ, ᱵᱮᱥᱴ ᱚᱯᱷ ᱞᱟᱠ ᱛᱟᱦᱮᱱᱟ᱾ ᱦᱮᱸ, ᱦᱮᱸ᱾ ᱟᱪᱪᱷᱟ, ᱴᱷᱤᱠ ᱜᱮᱭᱟ ᱛᱚᱵᱮ᱾ ᱡᱷᱟᱨᱱᱟ FC ᱠᱟᱪᱩ ᱜᱟᱶ ᱨᱮᱱ ᱯᱞᱮᱭᱟᱨᱥ ᱠᱚ ᱠᱚᱨᱱᱟᱨ ᱵᱚᱞ᱾ ᱵᱟᱲᱤᱭᱟᱢ ᱧᱮᱞ ᱫᱟ ᱛᱚᱵᱮ? ᱵᱟᱠᱷᱟᱡ ᱫᱚ᱾ ᱛᱤᱱᱟᱹᱜ ᱠᱷᱮᱞᱟᱢ ᱧᱮᱞ ᱠᱮᱫᱟ? ᱮᱦᱚᱵ ᱠᱷᱚᱡ ᱡᱚᱛᱚ ᱠᱷᱮᱞᱟ ᱜᱤᱧ ᱧᱮᱞ ᱠᱮᱫᱟ᱾ ᱛᱚ ᱚᱠᱟᱴᱟᱜ ᱴᱤᱢᱮᱢ ᱵᱷᱳᱴ ᱠᱚᱣᱟ ᱡᱮ ᱢᱚᱡᱽ ᱠᱚ ᱯᱟᱨᱯᱷᱚᱨᱢᱮᱱᱥ ᱠᱮᱫᱟ, ᱮᱠᱥᱮᱞᱮᱱᱴ? ᱮᱠᱥᱮᱞᱮᱱᱴ᱾ ᱱᱤᱛ ᱦᱟᱹᱵᱤᱡ ᱛᱮᱫᱚ ᱚᱠᱚᱭᱴᱟᱜ ᱩᱱᱠᱩ ᱯᱷᱟᱭᱱᱟᱞ ᱠᱚ ᱪᱟᱞᱟᱣ ᱠᱟᱱᱟ ᱦᱟᱸᱜ, ᱩᱱᱠᱩᱴᱟᱜ ᱜᱮ᱾ ᱦᱮᱸ᱾ ᱟᱪᱪᱷᱟ, ᱴᱷᱤᱠ ᱜᱮᱭᱟ᱾ ᱡᱷᱤᱞᱤᱢᱤᱞᱤ, ᱪᱮᱫ ᱮᱢ ᱢᱮᱱᱫᱟ, ᱡᱷᱤᱞᱤᱢᱤᱞᱤ ᱠᱚ ᱫᱟᱲᱮᱭᱟᱜᱼᱟ? ᱵᱟᱠᱚ ᱫᱟᱲᱮᱭᱟᱜᱼᱟ᱾ ᱵᱟᱠᱚ ᱫᱟᱲᱮᱭᱟᱜᱼᱟ᱾ 2 ᱜᱳᱞ ᱛᱮᱠᱚ ᱦᱟᱨᱟᱜᱼᱟ᱾ 2 ᱜᱳᱞ ᱛᱮ ᱪᱮᱫᱟᱜ? ᱦᱮᱸ? ᱠᱷᱮᱞᱟ ᱯᱨᱚᱛᱷᱚᱢ ᱨᱮᱜᱮ ᱵᱟᱠᱚ ᱜᱳᱞ ᱫᱟᱲᱮᱭᱟᱫᱟ᱾ ᱦᱮᱸ, ᱚᱱᱟ ᱤᱭᱟᱹᱛᱮᱧ ᱧᱮᱞ ᱮᱫᱟ ᱩᱱᱠᱩᱣᱟᱜ ᱠᱷᱮᱞᱟ ᱫᱚ ᱴᱨᱟᱭ ᱵᱮᱠᱟᱨ ᱠᱷᱮᱞᱟ ᱫᱚ ᱵᱮᱩᱲ ᱜᱮᱭᱟ᱾ ᱟᱫᱚ ᱚᱱᱟ ᱫᱚ ᱵᱷᱟᱭᱜᱚ ᱠᱟᱱᱟ ᱥᱮ ᱚᱯᱚᱨᱪᱩᱱᱤᱴᱤ ᱠᱟᱱᱟ? ᱵᱟᱝ, ᱠᱷᱮᱞᱟ ᱨᱮᱭᱟᱜ ᱯᱷᱚᱞᱟᱯᱷᱚᱞ ᱠᱟᱱᱟ᱾ ᱯᱷᱚᱞᱟᱯᱷᱚᱞ ᱠᱟᱱᱟ᱾ ᱵᱷᱟᱭᱜᱚ ᱨᱮᱢ ᱯᱟᱹᱛᱭᱟᱹᱜ ᱜᱮᱭᱟ? ᱵᱷᱟᱭᱜᱚ ᱨᱮᱫᱚᱧ ᱯᱟᱹᱛᱭᱟᱹᱜ ᱜᱮᱭᱟ᱾ ᱯᱟᱹᱛᱭᱟᱹᱜ ᱜᱮᱭᱟ᱾ ᱵᱷᱟᱭᱜᱚ ᱢᱮᱱᱟᱜ ᱛᱟᱠᱚ ᱨᱮᱦᱚᱸ ᱠᱷᱮᱞᱟ ᱨᱮ ᱵᱟᱝ ᱩᱲ ᱛᱟᱠᱚᱣᱟ᱾ ᱟᱪᱪᱷᱟ, ᱥᱮᱫᱟᱭ ᱦᱟᱲᱟᱢ ᱦᱚᱲ ᱠᱚ ᱞᱟᱹᱭᱟ ᱠᱟᱛᱷᱟ, ᱵᱷᱟᱭᱜᱚ ᱛᱟᱦᱮᱱ ᱠᱷᱟᱡ ᱢᱩᱡ ᱦᱚᱸ ᱥᱟᱜᱟᱲ ᱠᱚ ᱚᱨ ᱜᱮᱭᱟ, ᱚᱨ ᱫᱚᱠᱚ ᱚᱨᱮᱫ ᱛᱟᱦᱮᱸᱫ ᱥᱮᱫᱟᱭ, ᱱᱤᱛᱚᱜ ᱫᱚ ᱵᱟᱠᱚ ᱚᱨ ᱮᱫᱟ᱾ ᱟᱪᱪᱷᱟ, ᱟᱪᱪᱷᱟ᱾ ᱛᱚ ᱜᱟᱛᱮ ᱠᱚ, ᱱᱚᱰᱮ ᱫᱚ ᱱᱚᱣᱟ ᱠᱷᱮᱞᱟ ᱟᱹᱭᱩᱨ ᱢᱚᱦᱟᱥᱚᱭ ᱠᱚᱣᱟᱜ ᱚᱯᱷᱤᱥ ᱠᱟᱱᱟ᱾ Hello sir, have a good day. ᱱᱚᱜᱼᱚ ᱱᱚᱝᱠᱟ ᱟᱹᱰᱤ ᱢᱚᱡᱽ᱾ ᱮᱱᱴᱚᱱᱤ ᱴᱩᱰᱩ᱾ ᱚ, ᱮᱱᱴᱚᱱᱤ ᱦᱮᱢᱵᱨᱚᱢ᱾ ᱟᱨ ᱱᱩᱭ ᱫᱚ ᱟᱹᱰᱤ ᱢᱚᱡᱽ ᱯᱞᱮᱭᱟᱨ ᱠᱟᱱᱟᱭ, ᱥᱴᱮᱴ ᱞᱮᱵᱮᱞ ᱨᱮᱱ᱾ ᱦᱮᱸ, ᱥᱴᱮᱴ ᱞᱮᱵᱮᱞ ᱨᱮᱱ ᱠᱟᱱᱟᱭ᱾ ᱟᱨ ᱥᱴᱮᱴ ᱞᱮᱵᱮᱞ ᱨᱮᱱ ᱯᱞᱮᱭᱟᱨ ᱠᱟᱱᱟᱭ, ᱜᱩᱣᱟᱦᱟᱴᱤ ᱨᱮ ᱛᱟᱦᱮᱱᱚᱜ ᱠᱟᱱᱟ ᱮᱱᱴᱚᱱᱤ ᱦᱮᱢᱵᱨᱚᱢ᱾ ᱛᱚ ᱱᱩᱠᱩ ᱦᱚᱸ ᱱᱚᱣᱟ ᱚᱠᱟ ᱫᱚ ᱡᱷᱤᱞᱤᱢᱤᱞᱤ ᱠᱞᱟᱵᱽ ᱠᱷᱚᱱ ᱠᱚ ᱠᱷᱮᱞᱟ ᱞᱟᱹᱜᱤᱫ ᱱᱚᱣᱟ ᱯᱷᱟᱭᱱᱟᱞ ᱨᱟᱣᱩᱱᱰ, ᱜᱨᱟᱱᱰ ᱯᱷᱤᱱᱟᱞᱮ᱾ ᱛᱚ ᱵᱮᱥᱴ ᱚᱯᱷ ᱞᱟᱠ᱾ ᱟᱨ ᱱᱩᱠᱩ ᱫᱚᱠᱚ ᱦᱩᱭᱱᱟ ᱯᱟᱺᱰᱩᱣᱟᱹ ᱠᱞᱟᱵᱽ, ᱯᱟᱺᱰᱩᱣᱟᱹ ᱥᱯᱳᱨᱴᱥ ᱮᱠᱟᱰᱮᱢᱤ ᱠᱟᱥᱤᱭᱟᱵᱟᱲᱤ᱾ ᱱᱩᱠᱩ ᱵᱟᱱᱟᱨ ᱫᱚᱞ ᱨᱮ ᱟᱹᱰᱤ ᱜᱷᱟᱴᱟᱢᱟᱨ ᱠᱷᱮᱞᱟ ᱦᱩᱭᱩᱜᱼᱟ, ᱧᱮᱞ ᱫᱟᱲᱮ ᱠᱚᱣᱟ ᱵᱚᱱ᱾ ᱟᱹᱰᱤ ᱥᱚᱢᱚᱭ ᱞᱟᱜᱟᱣᱟᱜ ᱠᱚᱣᱟ, ᱟᱹᱰᱤ ᱥᱟᱺᱜᱤᱧ ᱠᱷᱚᱱ ᱠᱚ ᱦᱤᱡᱩᱜ ᱠᱟᱱᱟ᱾ ᱟᱨ ᱚᱱᱟ ᱤᱭᱟᱹᱛᱮ ᱱᱤᱭᱟᱹ ᱠᱷᱮᱞᱟ ᱛᱟᱭᱚᱢ ᱱᱩᱠᱩᱣᱟᱜ ᱰᱟᱱᱥ ᱫᱚ ᱟᱵᱚ ᱵᱚᱱ ᱧᱮᱞᱟ, ᱪᱮᱫᱟᱜ ᱡᱮ ᱥᱚᱢᱚᱭᱮ ᱵᱟᱹᱜᱤᱭᱟᱵᱚᱱ ᱠᱟᱱᱟ᱾ ᱚᱱᱟ ᱤᱭᱟᱹᱛᱮ᱾ ᱛᱚ ᱜᱟᱛᱮ ᱠᱚ, ᱢᱤᱫ ᱱᱟᱠᱷᱟ ᱨᱮ ᱢᱮᱞᱟ ᱵᱟᱡᱟᱨ ᱠᱚ ᱞᱟᱜᱟᱣ ᱠᱟᱱᱟ, ᱚᱱᱛᱮ ᱦᱚᱸᱧ ᱤᱫᱤ ᱟᱹᱜᱩ ᱵᱚᱱᱟ ᱪᱮᱫ ᱞᱮᱠᱟ ᱵᱟᱡᱟᱨ ᱠᱚ ᱞᱟᱜᱟᱣ ᱠᱟᱱᱟ᱾ ᱟᱨ ᱥᱟᱹᱨᱤᱜᱮ ᱦᱚᱲ ᱦᱚᱯᱚᱱ ᱠᱚᱦᱚᱸ ᱵᱤᱡᱽᱱᱮᱥ ᱠᱚᱨᱮ ᱵᱚᱱ ᱞᱟᱹᱜᱤᱭᱟᱹ ᱯᱟᱲᱟᱣ ᱞᱮᱱᱠᱷᱟᱱ ᱢᱤᱫ ᱫᱤᱱ ᱦᱤᱞᱳᱜ ᱥᱟᱠᱥᱮᱥ ᱫᱚ ᱦᱩᱭᱩᱜ ᱜᱮᱭᱟ, ᱥᱮ ᱪᱮᱫ ᱦᱳ? ᱦᱮᱸ, ᱦᱮᱸ᱾ ᱦᱚᱲ ᱦᱚᱯᱚᱱ ᱠᱚ ᱵᱤᱡᱽᱱᱮᱥ ᱵᱚᱱ ᱞᱟᱹᱜᱤᱭᱟᱹ ᱯᱟᱲᱟᱣ ᱞᱮᱱᱠᱷᱟᱱ ᱢᱤᱫ ᱫᱤᱱ ᱦᱤᱞᱳᱜ ᱥᱟᱠᱥᱮᱥ ᱫᱚ ᱦᱩᱭᱩᱜ ᱜᱮᱭᱟ᱾ ᱦᱮᱸ, ᱦᱮᱸ, ᱟᱫᱚ ᱮᱠᱫᱚᱢ ᱦᱩᱭᱩᱜᱼᱟ᱾ ᱦᱩᱭᱩᱜ ᱜᱮᱭᱟ᱾ ᱚᱱᱟ ᱫᱚ ᱜᱮᱨᱮᱱᱴᱤ ᱠᱟᱱᱟ᱾ ᱢᱟᱱᱮ ᱟᱵᱚ ᱛᱤᱱᱟᱹᱜ ᱵᱚᱱ ᱞᱟᱛᱟᱨ ᱠᱟᱱᱟ, ᱚᱱᱟ ᱫᱚ ᱮᱱᱛᱮᱫ᱾ ᱦᱮᱸ, ᱟᱫᱚ ᱡᱚᱛᱚ ᱛᱮᱜᱮ ᱤᱢᱯᱨᱩᱵᱷᱚᱜ ᱦᱩᱭᱩᱜ ᱛᱟᱵᱚᱱᱟ, ᱠᱷᱮᱞᱟ ᱛᱮ, ᱵᱤᱡᱽᱱᱮᱥ ᱠᱚᱛᱮ, ᱚᱞᱚᱜ ᱯᱟᱲᱦᱟᱣ ᱠᱚᱛᱮ, ᱡᱚᱛᱚ ᱛᱮᱜᱮ ᱤᱢᱯᱨᱩᱵᱷᱢᱮᱱᱴ ᱟᱵᱚᱣᱟᱜ ᱟᱹᱜᱩᱭ ᱦᱩᱭᱩᱜᱼᱟ ᱟᱵᱚ ᱥᱚᱢᱟᱡᱽ ᱨᱮ᱾ ᱢᱟᱱᱮ ᱟᱵᱚ ᱥᱚᱢᱟᱡᱽ ᱨᱮ ᱱᱤᱛᱚᱜ ᱫᱚᱠᱟᱱ ᱠᱚᱦᱚᱸ ᱦᱳᱭ, ᱟᱹᱜᱩᱭ ᱡᱟᱹᱨᱩᱲᱟ᱾ ᱦᱳᱭ᱾ ᱫᱚᱠᱟᱱ ᱠᱚᱢᱟ ᱟᱹᱫᱤᱵᱟᱹᱥᱤ ᱢᱟ ᱟᱹᱰᱤ ᱠᱚᱢ᱾ ᱦᱮᱸ, ᱞᱟᱡᱟᱜ ᱜᱮᱵᱚᱱ ᱡᱮ᱾ ᱞᱟᱡᱟᱜ ᱟᱵᱚᱱ᱾ ᱦᱮᱸ᱾ ᱚᱱᱟᱛᱮ ᱫᱚᱠᱟᱱ ᱦᱩᱭᱩᱜ ᱦᱳᱭ, ᱡᱟᱹᱨᱩᱲᱟ᱾ ᱦᱩᱭᱩᱜ, ᱫᱚᱠᱟᱱ ᱦᱩᱭᱩᱜ ᱡᱟᱹᱨᱩᱲᱟ᱾ ᱡᱟᱦᱟᱸᱴᱟᱜ ᱛᱮ ᱦᱮᱸ᱾ ᱟᱹᱥᱩᱞᱚᱜ ᱦᱮᱸ, ᱦᱮᱸ᱾ ᱡᱮᱢᱚᱱ ᱵᱟᱹᱲᱤᱡᱟᱜ ᱛᱮᱫᱚ ᱵᱟᱝ, ᱵᱩᱜᱤᱭᱟᱜ ᱛᱮ ᱟᱹᱥᱩᱞᱚᱜ ᱨᱮᱭᱟᱜ ᱠᱩᱨᱩᱢᱩᱴᱩᱭ ᱦᱩᱭᱩᱜᱼᱟ᱾ ᱛᱚ ᱟᱭᱢᱟ ᱥᱟᱨᱦᱟᱣ ᱛᱟᱦᱮᱸᱭᱮᱱᱟ᱾ ᱛᱚ ᱜᱟᱛᱮ ᱠᱚ ᱱᱚᱝᱠᱟ᱾ ᱟᱞᱮ ᱞᱮ ᱥᱟᱯᱳᱨᱴ ᱠᱟᱜ ᱠᱚᱣᱟ ᱡᱷᱤᱞᱤᱢᱤᱞᱤ ᱫᱚ᱾ ᱟᱪᱪᱷᱟ, ᱴᱷᱤᱠ ᱜᱮᱭᱟ᱾ ᱱᱚᱜᱼᱚᱭ ᱪᱮᱫ ᱤᱭᱩᱴᱩᱵᱽ ᱪᱮᱱᱮᱞ ᱨᱮᱭᱟᱜ ᱧᱩᱛᱩᱢ? LS ᱦᱤᱨᱞᱟᱹ, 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 ᱫᱤᱥᱟᱹ ᱠᱟᱜ ᱠᱷᱟᱡ ᱦᱩᱭᱩᱜᱼᱟ᱾ ᱛᱚ ᱱᱚᱜᱼᱚ ᱱᱚᱝᱠᱟ ᱜᱳᱜᱚᱞᱫᱤ ᱢᱟᱹᱭ ᱵᱤᱴᱤ ᱛᱟᱠᱚ ᱱᱤᱛ ᱫᱷᱟᱹᱵᱤᱡ ᱛᱮ ᱟᱥ ᱨᱮ ᱢᱮᱱᱟᱜ ᱠᱚᱣᱟ, ᱠᱚᱭᱚᱜ ᱦᱚᱨ ᱨᱮ ᱢᱮᱱᱟᱜ ᱠᱚᱣᱟ, ᱚᱠᱚᱭ ᱠᱚ ᱡᱤᱛᱟᱹᱜ ᱠᱟᱱᱟ᱾ ᱠᱟᱨᱚᱱ ᱱᱚᱰᱮᱱ ᱠᱚᱦᱚᱸ ᱟᱠᱚ ᱠᱚᱨᱮᱱ ᱦᱚᱸ ᱠᱚᱲᱟ ᱠᱚ ᱢᱮᱱᱟᱜ ᱠᱚᱣᱟ ᱥᱮ ᱵᱚᱭᱦᱟ ᱠᱚ ᱢᱮᱱᱟᱜ ᱠᱚᱣᱟ ᱱᱚᱰᱮ ᱚᱠᱟᱴᱟᱜ ᱡᱷᱤᱞᱤᱢᱤᱞᱤ ᱠᱞᱟᱵᱽ ᱠᱷᱚᱱ ᱠᱚ ᱠᱷᱮᱞᱟᱭᱮᱫ ᱠᱟᱱ᱾ ᱟᱫᱚ ᱚᱱᱟᱛᱮ ᱱᱤᱛ ᱫᱷᱟᱹᱵᱤᱡ ᱛᱮ ᱟᱥ ᱨᱮ ᱢᱮᱱᱟᱜ ᱠᱚᱣᱟ, ᱠᱚᱭᱚᱜ ᱦᱚᱨ ᱨᱮ ᱢᱮᱱᱟᱜ ᱠᱚᱣᱟ ᱚᱱᱠᱟ᱾ ᱟᱨ ᱴᱨᱟᱭᱵᱮᱠᱟᱨ ᱠᱤᱠ ᱪᱟᱞᱟᱜ ᱠᱟᱱᱟ ᱦᱟᱱᱛᱮ ᱨᱮ᱾ ᱟᱫᱚ ᱧᱤᱫᱟᱹᱭᱮᱱᱟ, ᱩᱱᱟᱹᱜ ᱢᱚᱡᱽ ᱛᱮ ᱵᱟᱹᱧ ᱧᱮᱞ ᱦᱚᱪᱚ ᱫᱟᱲᱮᱭᱟᱵᱚᱱ ᱠᱟᱱᱟ ᱚᱱᱠᱟ᱾ ᱪᱮᱫ ᱞᱮᱠᱟ ᱢᱟᱹᱭ, ᱛᱮᱦᱮᱧᱟᱜ ᱠᱷᱮᱞᱟ ᱪᱮᱫ ᱞᱮᱠᱟᱢ ᱧᱮᱞ ᱮᱫᱟ? ᱢᱚᱡᱽ ᱜᱮ? ᱦᱮᱸ, ᱢᱚᱡᱽ ᱜᱮ᱾ ᱚᱠᱚᱭᱴᱟᱜ ᱫᱚᱞᱮᱢ ᱥᱟᱯᱳᱨᱴ ᱠᱟᱜ ᱠᱚᱣᱟ? ᱱᱚᱰᱮᱱ ᱠᱚᱜᱮ ᱡᱷᱤᱞᱤᱢᱤᱞᱤ ᱠᱞᱟᱵᱽ ᱥᱮ? ᱦᱮᱸ᱾ ᱥᱮ ᱯᱟᱺᱰᱩᱣᱟᱹ FC ᱠᱟᱹᱥᱤᱭᱟᱹᱵᱩᱲᱤ? ᱵᱟᱝ, ᱱᱚᱰᱮᱱ ᱠᱚᱜᱮ᱾ ᱱᱚᱰᱮ ᱠᱟᱹᱥᱤᱭᱟᱹᱵᱩᱲᱤ ᱨᱮᱱ ᱵᱟᱢ ᱥᱟᱯᱳᱨᱴ ᱠᱚ ᱠᱷᱟᱡ ᱯᱟᱥᱮᱡ ᱠᱟᱹᱥᱤᱭᱟᱹᱵᱩᱲᱤ ᱵᱟᱡᱟᱨ ᱵᱟᱠᱚ ᱪᱟᱞᱟᱣ ᱦᱚᱪᱚ ᱢᱟ᱾ ᱪᱟᱞᱟᱣ ᱦᱚᱪᱚ ᱢᱮ᱾ ᱢᱤᱫ ᱜᱷᱟᱹᱲᱤ ᱞᱟᱹᱜᱤᱫ ᱛᱟᱦᱮᱱ ᱞᱟᱹᱜᱤᱫ ᱯᱮ ᱱᱮᱦᱚᱨ ᱪᱟᱹᱭᱱᱟ᱾ ᱢᱟ ᱡᱚᱛᱚ ᱠᱚ ᱡᱚᱦᱟᱨ᱾ ᱥᱴᱮᱞᱟ ᱢᱩᱨᱢᱩ᱾ ᱥᱴᱮᱞᱟ ᱢᱩᱨᱢᱩ, ᱪᱮᱫ ᱯᱮ ᱮᱱᱮᱡᱚᱜ ᱞᱟᱹᱜᱤᱫ? ᱦᱤᱱᱫᱤ ᱰᱟᱱᱥ᱾ ᱛᱤᱱᱟᱹᱜ ᱠᱞᱟᱥ ᱨᱮᱢ ᱯᱟᱲᱦᱟᱜ ᱠᱟᱱᱟ? ᱠᱞᱟᱥ 7᱾ ᱟᱪᱪᱷᱟ, ᱴᱷᱤᱠ ᱜᱮᱭᱟ, ᱢᱚᱡᱽ ᱛᱮ ᱯᱟᱲᱦᱟᱜ ᱢᱮ᱾ ᱦᱮᱸ᱾ ᱟᱢᱟᱜ ᱮᱢ ᱪᱮᱫ ᱠᱟᱱᱟ? ᱤᱝᱞᱤᱥ ᱢᱤᱰᱤᱭᱟᱢ ᱮᱢ ᱯᱟᱲᱦᱟᱜ ᱠᱟᱱᱟ? ᱟᱥᱟᱢᱤᱥ᱾ ᱟᱢᱟᱜ ᱦᱳᱯ ᱪᱮᱫ ᱠᱟᱱᱟ? ᱪᱮᱫ ᱮᱢ ᱟᱥᱚᱜ ᱠᱟᱱᱟ? ᱪᱤᱞᱤᱢ ᱦᱩᱭᱩᱜᱼᱟ ᱯᱷᱤᱭᱩᱪᱟᱨ ᱨᱮ? ᱮᱢ ᱪᱮᱫ ᱠᱟᱱᱟ? ᱥᱮᱪᱮᱫ ᱫᱟᱹᱭ᱾ ᱥᱮᱪᱮᱫ ᱫᱟᱹᱭ? ᱟᱪᱪᱷᱟ, ᱴᱷᱤᱠ ᱜᱮᱭᱟ᱾ ᱛᱚ, ᱱᱚᱜᱼᱚ ᱱᱚᱝᱠᱟ ᱜᱟᱛᱮ ᱠᱚ᱾ performance by a group of girls from Jhilimili Club. Outstanding and amazing performance. ᱛᱚ ᱱᱩᱠᱩ ᱫᱚ ᱣᱤᱱᱟᱨ ᱴᱤᱢ ᱠᱟᱱᱟ ᱠᱚ, ᱯᱟᱺᱰᱩᱣᱟᱹ FC᱾ ᱚᱠᱚᱭ ᱠᱟᱱᱟᱭ ᱠᱮᱯᱴᱮᱱ? ᱛᱚ ᱠᱮᱯᱴᱮᱱ ᱤᱧ ᱠᱩᱞᱤᱭᱮ ᱛᱟᱵᱚᱱᱟ᱾ ᱥᱳ ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱦᱟᱨ᱾ ᱛᱚ ᱯᱟᱺᱰᱩᱣᱟᱹ FC, what is the meaning of ᱯᱟᱺᱰᱩᱣᱟᱹ? Can you tell me something about ᱯᱟᱺᱰᱩᱣᱟᱹ? ᱪᱮᱫ ᱞᱮᱠᱟ ᱯᱮ ᱯᱟᱨᱯᱷᱚᱨᱢ ᱠᱮᱫ ᱛᱮ ᱛᱮᱦᱮᱧᱟᱜ ᱱᱚᱣᱟ ᱠᱷᱮᱞᱟ ᱨᱮᱯᱮ ᱡᱤᱛᱠᱟᱹᱨ ᱫᱚᱞ ᱢᱮᱱᱛᱮ ᱯᱮ ᱵᱤᱠᱟᱹᱣ ᱮᱱᱟ? ᱛᱮᱦᱮᱧ ᱟᱹᱰᱤ ᱢᱚᱡᱽ ᱞᱮ ᱯᱟᱨᱯᱷᱚᱨᱢᱮᱱᱥ ᱠᱮᱫᱟ ᱟᱞᱮ᱾ ᱚᱱᱟ ᱚᱠᱟᱴᱟᱜ ᱟᱞᱮ ᱠᱩᱨᱩᱢᱩᱴᱩ ᱛᱟᱦᱮᱸ ᱠᱟᱱ, ᱚᱱᱟ ᱛᱮᱦᱮᱧ ᱞᱮ ᱦᱟᱹᱥᱤᱞ ᱠᱮᱫᱟ᱾ ᱟᱨ ᱪᱮᱫ ᱮᱢ ᱠᱩᱞᱤ ᱞᱤᱫᱤᱧᱟ? ᱯᱟᱺᱰᱩᱣᱟᱹ᱾ ᱯᱟᱺᱰᱩᱣᱟᱹ ᱨᱮᱭᱟᱜ ᱢᱟᱱᱮ ᱫᱚ ᱪᱮᱫ ᱠᱟᱱᱟ? ᱪᱮᱫᱟᱜ ᱯᱟᱺᱰᱩᱣᱟᱹ ᱫᱚᱯᱮ ᱧᱩᱛᱩᱢ ᱠᱮᱫᱟ? ᱯᱟᱺᱰᱩᱣᱟᱹ ᱞᱮ ᱧᱩᱛᱩᱢ ᱠᱮᱫᱟ, ᱯᱟᱺᱰᱩᱣᱟᱹ ᱫᱚ ᱤᱧ ᱦᱟᱲᱟᱢᱟᱣᱟᱜ ᱧᱩᱛᱩᱢ ᱛᱟᱦᱮᱸ ᱠᱟᱱᱟ, ᱚᱱᱟᱛᱮ ᱩᱱᱤᱭᱟᱜ ᱤᱭᱟᱹ ᱛᱮᱜᱮ, ᱩᱱᱤᱭᱟᱜ ᱛᱷᱨᱩ ᱥᱮᱫ ᱞᱮᱠᱟ ᱛᱮᱜᱮ ᱱᱚᱣᱟ ᱴᱤᱢ ᱫᱚᱞᱮ ᱵᱮᱱᱟᱣ ᱠᱟᱜᱼᱟ᱾ ᱟᱪᱪᱷᱟ, ᱱᱚᱣᱟ ᱚᱠᱟᱴᱟᱜ ᱫᱚ ᱯᱟᱺᱰᱩᱣᱟᱹ FC ᱨᱮᱱ ᱢᱮᱱᱮᱡᱟᱨ, ᱴᱤᱢ ᱢᱮᱱᱮᱡᱟᱨ ᱢᱟᱦᱟᱥᱚᱭ ᱢᱤᱫ ᱵᱟᱨ ᱠᱟᱛᱷᱟᱧ ᱠᱩᱞᱤᱭᱟ᱾ ᱛᱚ ᱢᱟᱦᱟᱥᱚᱭ, ᱱᱚᱣᱟ ᱢᱩᱪᱟᱹᱫ ᱚᱠᱛᱮ ᱨᱮ ᱱᱤᱭᱟᱹ ᱜᱮ ᱵᱟᱰᱟᱭ ᱥᱟᱱᱟᱭᱮᱫᱤᱧ ᱠᱟᱱᱟ, ᱟᱢᱨᱮᱱ ᱴᱤᱢ ᱪᱮᱫ ᱞᱮᱠᱟᱢ ᱯᱨᱤᱯᱮᱭᱟᱨ ᱞᱮᱫ ᱠᱚᱣᱟ ᱱᱚᱣᱟ ᱛᱮᱦᱮᱧᱟᱜ ᱱᱚᱣᱟ ᱠᱷᱮᱞᱟ ᱨᱮ ᱣᱤᱱᱟᱨ ᱴᱤᱢ ᱦᱩᱭᱩᱜ ᱞᱟᱹᱜᱤᱫ ᱛᱮ ᱪᱮᱫ ᱞᱮᱠᱟ ᱯᱨᱤᱯᱟᱨᱮᱥᱚᱱ ᱪᱮᱫ ᱞᱮᱠᱟ ᱛᱟᱦᱮᱸ ᱠᱟᱱᱟ? ᱟᱭᱢᱟ ᱥᱟᱨᱦᱟᱣ᱾ ᱟᱢᱟᱜ ᱪᱮᱱᱮᱞ ᱨᱮ, ᱯᱟᱺᱰᱩᱣᱟᱹ ᱥᱯᱳᱨᱴᱥ ᱮᱠᱟᱰᱮᱢᱤ ᱱᱟᱣᱟ ᱜᱮ ᱯᱟᱹᱦᱤᱞ ᱫᱚᱢ ᱱᱚᱰᱮ ᱮᱱᱮᱡ ᱦᱩᱭ ᱟᱠᱟᱱᱟ᱾ ᱞᱟᱦᱟ ᱜᱚᱥᱟᱭᱜᱟᱸᱣ ᱠᱷᱚᱱ ᱞᱮ ᱠᱷᱮᱞᱟᱭᱮᱫ ᱠᱟᱱ ᱛᱟᱦᱮᱸ ᱠᱟᱱᱟ᱾ ᱟᱨ ᱯᱟᱺᱰᱩᱣᱟᱹ ᱥᱯᱳᱨᱴᱥ ᱢᱟᱱᱮ ᱯᱟᱺᱰᱩᱣᱟᱹ ᱫᱚ ᱤᱧ ᱜᱚᱲᱚᱢ ᱵᱟᱣᱟᱜ ᱧᱩᱛᱩᱢ ᱠᱟᱱᱟ᱾ ᱟᱨ ᱩᱱᱤᱭᱟᱜ ᱧᱩᱛᱩᱢ, ᱩᱱᱤ ᱫᱤᱱᱮᱥ ᱧᱩᱛᱩᱢ ᱛᱮᱜᱮ ᱱᱚᱣᱟ ᱮᱱᱮᱡ ᱥᱮᱫ ᱛᱮ ᱟᱵᱚ ᱫᱤᱥᱚᱢ ᱨᱮᱱ ᱯᱷᱟᱹᱫ ᱠᱚ ᱡᱮᱢᱚᱱ ᱠᱚ ᱵᱟᱰᱟᱭ ᱫᱟᱲᱮᱭᱟᱜᱼᱟ, ᱢᱟᱱᱮ ᱯᱷᱩᱴᱵᱚᱞ ᱮᱱᱮᱡ ᱛᱮ ᱱᱤᱡᱮᱨᱟᱜ ᱡᱤᱭᱚᱱ ᱪᱮᱫ ᱞᱮᱠᱟᱢ ᱵᱮᱱᱟᱣ ᱨᱟᱠᱟᱵ ᱫᱟᱲᱮᱭᱟᱜᱼᱟ, ᱚᱱᱟ ᱨᱮᱭᱟᱜ ᱢᱤᱫᱴᱮᱱ ᱠᱩᱨᱩᱢᱩᱴᱩ᱾ ᱟᱨ ᱱᱚᱣᱟ ᱥᱯᱳᱨᱴᱥ ᱮᱠᱟᱰᱮᱢᱤ ᱥᱮᱫ ᱛᱮ ᱱᱚᱣᱟ ᱴᱚᱴᱷᱟ ᱨᱮ ᱢᱮᱱᱟᱜ, ᱠᱟᱹᱥᱤᱭᱟᱹᱵᱟᱹᱲᱤ ᱴᱚᱴᱷᱟ ᱨᱮ ᱢᱮᱱᱟᱜ ᱡᱟᱦᱟᱸ ᱛᱤᱱᱟᱹᱜ ᱜᱮ ᱟᱛᱳ, ᱱᱚᱣᱟ ᱴᱚᱴᱷᱟ ᱨᱮᱱ ᱡᱚᱛᱚ ᱥᱟᱱᱛᱟᱲ ᱵᱚᱭᱦᱟ ᱠᱚ ᱡᱮᱢᱚᱱ ᱛᱟᱭᱚᱢᱟᱜ ᱫᱤᱱ ᱨᱮ ᱵᱷᱟᱜᱮ ᱞᱮᱠᱟ ᱠᱚ ᱮᱱᱮᱡ ᱫᱟᱲᱮᱭᱟᱜ ᱟᱨ ᱚᱱᱠᱟᱛᱮ ᱟᱵᱚᱣᱟᱜ ᱫᱤᱥᱚᱢ ᱞᱟᱹᱜᱤᱫ ᱠᱚ ᱵᱷᱩᱨᱠᱟᱹ ᱤᱯᱤᱞ ᱞᱮᱠᱟ ᱠᱚ ᱡᱩᱞᱩᱜ, ᱱᱚᱣᱟ ᱟᱞᱮ ᱟᱥ ᱞᱮ ᱫᱚᱦᱚ ᱠᱟᱜᱼᱟ᱾ ᱡᱟᱹᱨᱩᱲ ᱜᱮ ᱫᱤᱱᱟᱹᱢ ᱦᱤᱞᱳᱜ ᱱᱚᱣᱟ ᱱᱩᱠᱩ ᱞᱟᱹᱜᱤᱫ ᱠᱩᱨᱩᱢᱩᱴᱩ ᱛᱟᱦᱮᱱᱟ᱾ ᱟᱨ ᱛᱮᱦᱮᱧ ᱚᱠᱟ ᱠᱚ ᱯᱟᱨᱯᱷᱚᱨᱢᱮᱱᱥ ᱢᱚᱡᱽ ᱦᱩᱭᱮᱱ, ᱱᱚᱣᱟ ᱥᱟᱯᱲᱟᱣ ᱟᱹᱰᱤ ᱢᱚᱡᱽ ᱛᱟᱦᱮᱸ ᱠᱟᱱᱟ ᱟᱨ ᱱᱚᱣᱟ ᱨᱮ ᱛᱮᱦᱮᱧ ᱡᱤᱛᱟᱹᱣ ᱦᱩᱭᱱᱟ, ᱚᱱᱟ ᱧᱩᱛᱩᱢ ᱛᱮ ᱱᱚᱰᱮ ᱡᱷᱤᱞᱤᱢᱤᱞᱤ ᱠᱞᱟᱵᱽ ᱦᱚᱨᱤᱱᱚᱜᱚᱨ ᱩᱱᱠᱩ ᱦᱚᱸᱞᱮ ᱥᱟᱨᱦᱟᱣᱮᱫ ᱠᱚ ᱠᱟᱱᱟ, ᱟᱞᱮ ᱠᱚ ᱱᱮᱣᱛᱟ ᱞᱮᱫ ᱞᱮ ᱧᱩᱛᱩᱢ ᱛᱮ᱾ ᱡᱷᱤᱞᱤᱢᱤᱞᱤ ᱠᱞᱟᱵᱽ ᱪᱮᱫ ᱤᱭᱟᱹᱛᱮ, ᱪᱮᱫ ᱠᱟᱨᱚᱱ ᱛᱮ ᱡᱮ ᱣᱤᱱᱟᱨ ᱴᱤᱢ ᱵᱟᱯᱮ ᱦᱩᱭ ᱫᱟᱲᱮᱭᱟᱜᱼᱟ? ᱠᱷᱮᱞᱟ ᱨᱮᱢᱟ ᱦᱟᱨᱟᱣ ᱡᱤᱛᱟᱹᱣ ᱢᱟ ᱦᱩᱭᱩᱜ ᱜᱮ, ᱚᱱᱟᱛᱮ ᱵᱟᱱᱟᱨ ᱴᱤᱢ ᱫᱚ ᱢᱤᱫ ᱫᱚᱢ ᱨᱮᱫᱚ ᱵᱟᱹᱠᱤᱱ ᱡᱤᱛᱟᱹᱜᱼᱟ, ᱛᱚ ᱚᱱᱟᱛᱮ᱾ ᱦᱮᱸ, ᱱᱚᱣᱟ ᱜᱮᱞᱮ ᱟᱥᱚᱜ ᱠᱟᱱᱟ ᱡᱮ ᱥᱟᱨᱮᱡᱟᱜ ᱫᱤᱱ ᱨᱮ ᱡᱮ ᱟᱞᱮ ᱢᱚᱡᱽ ᱞᱮ ᱯᱟᱨᱯᱷᱚᱨᱢᱮᱱᱥ ᱫᱟᱲᱮᱭᱟᱜᱼᱟ᱾ ᱟᱨ ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨ ᱟᱫᱮᱭᱟ᱾ ᱱᱤᱭᱟᱹ ᱛᱟᱭᱚᱢ ᱟᱹᱰᱤ ᱢᱟᱱᱚᱛᱟᱱ ᱥᱚᱨᱮᱱ ᱢᱚᱦᱟᱥᱚᱭ, ᱩᱱᱤ ᱦᱚᱸ ᱟᱭᱟᱜ ᱩᱯᱨᱩᱢ ᱮᱢᱚᱜ ᱞᱟᱹᱜᱤᱫ ᱤᱧ ᱱᱮᱦᱚᱨ ᱟᱫᱮᱭᱟ᱾ ᱡᱮᱢ ᱥᱚᱨᱮᱱ, ᱮᱰᱵᱷᱟᱭᱡᱟᱨ ᱠᱟᱱᱟᱭ ᱡᱷᱤᱞᱤᱢᱤᱞᱤ ᱠᱞᱟᱵᱽ ᱫᱤᱭᱟ ᱡᱚᱢᱩᱱᱟ ᱴᱩᱰᱩ᱾ কষ্টৰ মাজেদি এই প্ৰাইজখন পাইছে। ᱟᱨ ᱚᱸᱰᱮ ᱛᱷᱚᱲᱟ ᱜᱟᱱ ᱥᱟᱭᱤᱰᱤᱝ ᱵᱚᱱ ᱱᱤᱛᱚᱜ᱾